ᱪᱷᱳᱞᱟ ᱜᱚᱲᱟ᱾ ᱪᱷᱳᱞᱟ ᱜᱚᱲᱟ, ᱴᱟᱴᱟ ᱨᱮ ᱛᱚ, ᱪᱷᱳᱞᱟ ᱜᱚᱲᱟ᱾ ᱦᱳᱭ᱾ ᱚᱸᱰᱮᱢ ᱚᱞᱚᱜ ᱠᱟᱱᱟ? ᱦᱮᱸ᱾ ᱟᱹᱛᱩᱢ ᱞᱟᱹᱭ ᱠᱮᱜᱼᱟ, ᱢᱟᱥᱮ ᱟᱨᱦᱚᱸ ᱞᱟᱹᱭ ᱠᱚ ᱢᱮ᱾ ᱠᱟᱭᱨᱟ ᱠᱚᱪᱟ᱾ ᱠᱟᱭᱨᱟ ᱠᱚᱪᱟ? ᱦᱳᱭ᱾ ᱠᱟᱭᱨᱟ ᱠᱚᱪᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱢᱟᱨᱟᱝ ᱱᱟᱜ ᱚᱥᱩᱵᱤᱫᱷᱟ ᱟᱹᱜᱩ ᱠᱟᱛᱮ ᱵᱚᱱ ᱦᱮᱡ ᱟᱠᱟᱱᱟ᱾ ᱱᱩᱭ ᱜᱤᱫᱽᱨᱟᱹ ᱱᱟᱜ ᱮ ᱟᱫ ᱟᱠᱟᱱᱟ᱾ ᱱᱩᱭ ᱜᱤᱫᱽᱨᱟᱹ᱾ ᱱᱩᱭ ᱧᱮᱞ ᱴᱷᱤᱠᱟᱹᱭ ᱢᱟ ᱛᱟᱵᱚᱱ᱾ ᱵᱟᱹᱵᱩ, ᱚᱠᱟ ᱨᱮ ᱛᱟᱯᱮ ᱚᱲᱟᱜ ᱞᱟᱹᱭ ᱟᱠᱚ ᱢᱟ᱾ ᱠᱟᱭᱨᱟ ᱠᱚᱪᱟ᱾ ᱠᱟᱭᱨᱟ ᱠᱚᱪᱟ? ᱦᱳᱭ᱾ ᱱᱩᱭ ᱜᱤᱫᱽᱨᱟᱹ ᱜᱮ ᱱᱟᱜ ᱟᱫ ᱟᱠᱟᱱᱟ ᱟᱨ ᱟᱹᱛᱩ ᱫᱚᱭ ᱞᱟᱹᱭᱮᱜᱼᱟ ᱠᱟᱭᱨᱟ ᱠᱚᱪᱟ᱾ ᱢᱟᱥᱮ ᱵᱟᱹᱵᱩ, ᱟᱹᱛᱩ ᱧᱩᱛᱩᱢ ᱞᱟᱹᱭ ᱧᱚᱜ ᱟᱠᱚ ᱢᱮ, ᱟᱯᱮ ᱟᱹᱛᱩ ᱧᱩᱛᱩᱢ᱾ ᱠᱟᱭᱨᱟ ᱠᱚᱪᱟ᱾ ᱟᱨ ᱚᱠᱟ ᱥᱮᱫ ᱛᱮᱢ ᱦᱮᱡ ᱮᱱᱟ? ᱦᱟᱱᱛᱮ᱾ ᱚᱠᱟ ᱥᱮᱫ ᱛᱮ? ᱪᱮᱫ ᱛᱮᱢ ᱦᱮᱡ ᱮᱱᱛᱮ? ᱪᱮᱫ ᱛᱮᱢ ᱦᱮᱡ ᱟᱠᱟᱱᱟ? ᱴᱨᱮᱱ ᱛᱮ᱾ ᱴᱨᱮᱱ ᱛᱮᱢ ᱦᱮᱡ ᱟᱠᱟᱱᱟ? ᱦᱮᱸ, ᱤᱧ ᱟᱭᱳ ᱞᱟᱜ᱾ ᱟᱢ ᱟᱭᱳ ᱥᱟᱞᱟᱜ? ᱦᱳᱭ᱾ ᱟᱨ ᱟᱢ ᱟᱭᱳ ᱫᱚ? ᱪᱟᱞᱟᱣᱮᱱᱟ ᱠᱤᱱ᱾ ᱚᱠᱟ ᱛᱮᱠᱤᱱ ᱪᱟᱞᱟᱣᱮᱱᱟ? ᱚᱲᱟᱜ᱾ ᱟᱢ ᱫᱚᱠᱤᱱ ᱵᱟᱹᱜᱤ ᱦᱚᱴᱚᱣᱟᱫ ᱢᱮᱭᱟ? ᱦᱮᱸ᱾ ᱟᱪᱪᱷᱟ, ᱟᱨ ᱛᱤᱱᱟᱹᱜ ᱵᱚᱭᱦᱟᱜ ᱟᱯᱮ ᱟᱯᱮ? ᱛᱤᱱ ᱵᱷᱟᱭ᱾ ᱛᱤᱱ ᱵᱷᱟᱭ? ᱦᱳᱭ᱾ ᱟᱪᱪᱷᱟ, ᱢᱟᱥᱮ ᱟᱨ ᱫᱷᱟᱣ ᱛᱟᱞᱟᱝ ᱞᱟᱹᱭ ᱟᱠᱚ ᱢᱟ, ᱟᱢᱟᱜ ᱧᱩᱛᱩᱢ ᱞᱟᱹᱭ ᱧᱚᱜ ᱟᱠᱚ, ᱟᱢᱟᱜ ᱧᱩᱛᱩᱢ᱾ ᱥᱚᱱᱟᱛᱚᱱ᱾ ᱥᱚᱱᱟᱛᱚᱱ? ᱥᱚᱨᱫᱟᱨ᱾ ᱟᱨ ᱧᱩᱛᱩᱢ ᱫᱚ ᱱᱟᱦᱟᱜ ᱛᱟᱹᱠᱤᱱ ᱥᱚᱱᱟᱛᱚᱱ ᱥᱚᱨᱫᱟᱨ᱾ ᱟᱨ ᱟᱹᱛᱩ ᱫᱚ ᱛᱟᱯᱮ? ᱟᱨ ᱠᱟᱭᱨᱟ ᱠᱚᱪᱟ᱾ ᱟᱹᱛᱩ ᱫᱚ ᱠᱟᱭᱨᱟ ᱠᱚᱪᱟ᱾ ᱟᱨ ᱛᱤᱱᱟᱹᱜ ᱵᱚᱭᱦᱟᱜ ᱟᱯᱮ? ᱯᱮ ᱵᱚᱭᱦᱟᱜ ᱟᱯᱮ? ᱛᱤᱱ ᱵᱷᱟᱭ᱾ ᱠᱷᱟᱹᱞᱤ ᱠᱚᱲᱟ ᱜᱮ? ᱛᱤᱱ ᱵᱷᱟᱭ? ᱦᱳᱭ᱾ ᱛᱤᱱ ᱵᱷᱟᱭ ᱟᱠᱚ ᱱᱟᱦᱟᱜ, ᱠᱚᱲᱟ ᱜᱮ, ᱠᱚᱲᱟ ᱜᱮ? ᱦᱳᱭ᱾ ᱱᱚᱛᱮ ᱠᱚᱭᱚᱜ ᱢᱮ, ᱱᱚᱛᱮ ᱠᱚᱭᱚᱜ ᱢᱮ, ᱱᱚᱛᱮ, ᱮᱱᱠᱷᱟᱱ ᱠᱚ ᱴᱷᱤᱠᱟᱹ ᱢᱮᱭᱟ ᱚᱠᱟ ᱨᱤᱱᱤᱡ ᱠᱟᱱᱟᱢ᱾ ᱟᱨ ᱟᱢ ᱵᱟᱵᱟ ᱟᱨ ᱟᱢ ᱟᱭᱳ ᱛᱟᱹᱠᱤᱱ ᱫᱚ? ᱪᱟᱞᱟᱣᱮᱱᱟ ᱠᱤᱱ᱾ ᱨᱩᱣᱟᱹᱲᱮᱱᱟ ᱠᱤᱱ ᱚᱲᱟᱜ? ᱦᱳᱭ᱾ ᱟᱢ ᱮᱠᱞᱟ ᱠᱤᱱ ᱵᱟᱹᱜᱤᱭᱟᱫ ᱢᱮᱭᱟ? ᱦᱳᱭ᱾ ᱵᱟᱹᱜᱤᱭᱟᱫ ᱢᱮᱭᱟ ᱠᱤᱱ? ᱦᱳᱭ᱾ ᱟᱪᱪᱷᱟ, ᱛᱚ ᱱᱚᱜᱼᱚ ᱱᱚᱝᱠᱟ ᱱᱟᱦᱟᱜ ᱠᱤᱱ, ᱱᱩᱠᱤᱱ ᱠᱟᱠᱟ ᱦᱚᱲ ᱛᱟᱹᱠᱤᱱ ᱠᱤᱱ ᱧᱟᱢ ᱟᱠᱟᱫᱮᱭᱟ᱾ ᱚᱠᱟ ᱨᱮᱠᱤᱱ ᱧᱟᱢ ᱠᱮᱫ ᱢᱟ? ᱜᱩᱯᱤ ᱴᱟᱺᱰᱤ ᱨᱮ? ᱦᱮᱸ᱾ ᱚ, ᱜᱩᱯᱤ ᱴᱟᱺᱰᱤ ᱨᱮ ᱱᱟᱦᱟᱜ ᱠᱚ ᱧᱟᱢ ᱟᱠᱟᱫᱮᱭᱟ᱾ ᱟᱫᱚ ᱡᱩᱫᱤ ᱡᱟᱦᱟᱸᱭ ᱠᱚ ᱵᱷᱤᱰᱤᱭᱳ ᱵᱚᱱ ᱧᱮᱞᱮᱫᱼᱟ, ᱟᱹᱰᱤ ᱞᱚᱜᱚᱱ ᱥᱮᱭᱟᱨ ᱢᱟ ᱛᱟᱵᱚᱱ᱾ ᱟᱨ ᱱᱩᱠᱤᱱ ᱫᱚ ᱱᱟᱦᱟᱜ ᱠᱤᱱ ᱞᱟᱹᱭᱚᱜ ᱠᱟᱱᱟ ᱠᱟᱭᱨᱟ ᱠᱚᱪᱟ᱾ ᱠᱟᱭᱨᱟ ᱠᱚᱪᱟ ᱟᱞᱮ ᱦᱚᱸ ᱱᱟᱦᱟᱜ ᱱᱟᱣᱟ ᱜᱮᱞᱮ ᱟᱸᱡᱚᱢᱮᱫᱼᱟ, ᱚᱱᱟᱛᱮ ᱵᱟᱞᱮ ᱴᱷᱤᱠᱟᱹ ᱫᱟᱲᱮᱭᱟᱜ ᱠᱟᱱᱟ᱾ ᱟᱨ ᱡᱟᱦᱟᱸ ᱠᱚ ᱱᱟᱦᱟᱜ ᱟᱹᱞᱤᱧ ᱞᱤᱧ ᱵᱷᱤᱰᱤᱭᱳ ᱞᱤᱧ ᱵᱮᱱᱟᱣᱟ, ᱚᱱᱟ ᱫᱚ ᱱᱟᱦᱟᱜ ᱦᱩᱭᱩᱜ ᱠᱟᱱᱟ ᱨᱩᱛ ᱜᱷᱩᱴᱩ᱾ ᱟᱨ ᱱᱚᱣᱟ ᱫᱚ ᱱᱟᱦᱟᱜ ᱡᱷᱚᱨᱟᱰᱤ ᱥᱩᱨ ᱨᱮ ᱯᱟᱲᱟᱜ ᱠᱟᱱᱟ᱾ ᱡᱟᱦᱟᱸᱭ ᱠᱚ ᱡᱩᱫᱤ ᱱᱩᱭ ᱜᱤᱫᱽᱨᱟᱹ ᱵᱚᱱ ᱴᱷᱤᱠᱟᱹᱭᱮ ᱠᱟᱱᱟ, ᱮᱱᱠᱷᱟᱱ ᱫᱚ ᱠᱚᱢᱮᱱᱴ ᱠᱟᱛᱮ ᱱᱟᱦᱟᱜ ᱞᱟᱹᱭ ᱢᱟ ᱛᱟᱵᱚᱱ, ᱮᱱᱠᱷᱟᱱ ᱟᱯᱮ ᱥᱟᱞᱟᱜ ᱞᱤᱧ ᱠᱚᱱᱴᱟᱠᱴ ᱞᱟᱹᱜᱤᱫ ᱞᱤᱧ ᱪᱮᱥᱴᱟᱭᱟ᱾ ᱟᱨ ᱟᱹᱞᱤᱧ ᱦᱚᱸ ᱱᱟᱦᱟᱜ ᱤᱱᱥᱴᱟᱜᱨᱟᱢ ᱨᱮᱱᱟᱜ ᱞᱤᱝᱠ ᱞᱤᱧ ᱰᱤᱥᱠᱨᱤᱯᱥᱚᱱ ᱨᱮᱞᱤᱧ ᱫᱚᱦᱚ ᱠᱟᱜ ᱠᱟᱱᱟ᱾ ᱛᱚ ᱡᱟᱦᱟᱸᱭ ᱠᱚᱵᱚ ᱴᱷᱤᱠᱟᱹ ᱠᱟᱭ ᱠᱟᱱᱟ, ᱟᱨ ᱵᱚᱱ ᱴᱷᱤᱠᱟᱹᱭᱮ ᱠᱟᱱᱟ᱾ ᱛᱚ ᱞᱟᱹᱭ ᱯᱮ ᱱᱟᱦᱟᱜ ᱛᱟᱵᱚᱱ ᱠᱚᱢᱮᱱᱴ ᱠᱟᱛᱮ᱾ ᱟᱨ ᱱᱤᱛᱚᱜ ᱫᱚ ᱱᱟᱦᱟᱜ ᱡᱷᱚᱨᱟᱰᱤ ᱵᱚᱱ ᱤᱫᱤ ᱦᱚᱴᱚ ᱠᱟᱭ ᱞᱟᱹᱜᱤᱫ ᱫᱚ ᱯᱩᱞᱤᱥ ᱥᱴᱮᱥᱚᱱ ᱨᱮᱜᱮ ᱱᱟᱦᱟᱜ᱾ ᱟᱨ ᱡᱟᱦᱟᱸᱭ ᱠᱚᱵᱚᱱ ᱴᱷᱤᱠᱟᱹᱭᱮ ᱠᱟᱱᱟ ᱮᱱᱠᱷᱟᱱ ᱫᱚ ᱡᱳᱜᱟᱡᱳᱜᱽ ᱢᱟ ᱛᱟᱵᱚᱱ ᱟᱨ ᱚᱱᱟ ᱡᱟᱭᱜᱟ ᱥᱮᱴᱮᱨᱚᱜ ᱢᱟ᱾ ᱡᱷᱚᱨᱟᱰᱤ ᱯᱩᱞᱤᱥ ᱥᱴᱮᱥᱚᱱ ᱨᱮ ᱱᱟᱦᱟᱜ ᱵᱚᱱ ᱤᱫᱤ ᱦᱚᱴᱚ ᱠᱟᱭ ᱠᱟᱱᱟ᱾ ᱪᱤᱠᱟᱹᱛᱮ ᱱᱩᱭ ᱢᱟ ᱱᱟᱦᱟᱜ ᱚᱱᱠᱟ ᱢᱟ ᱵᱟᱹᱫᱽ ᱴᱟᱺᱰᱤ ᱨᱮ, ᱵᱟᱹᱫᱽ ᱠᱟᱠᱟ, ᱦᱟᱯᱮ ᱠᱟᱠᱟ ᱦᱚᱲ ᱵᱚ ᱠᱩᱞᱤ ᱠᱚᱣᱟ ᱚᱠᱟ ᱨᱮᱠᱤᱱ ᱧᱟᱢ ᱠᱟᱫᱟ, ᱪᱮᱫ ᱞᱮᱠᱟ ᱚᱱᱟ ᱞᱟᱹᱭ ᱧᱚᱜ ᱢᱟᱠᱤᱱ᱾ ᱛᱚ ᱢᱟᱥᱮ ᱠᱟᱠᱟ, ᱟᱹᱵᱤᱱ ᱞᱟᱹᱭ ᱧᱚᱜ ᱟᱠᱚ ᱵᱤᱱ, ᱪᱮᱫ ᱞᱮᱠᱟ ᱚᱠᱟ ᱨᱮ? ᱯᱟᱸᱡᱟ ᱧᱟᱢ ᱠᱮᱫ ᱞᱤᱧᱟ ᱟᱹᱞᱤᱧ ᱫᱚ᱾ ᱜᱩᱯᱤ ᱴᱟᱺᱰᱤ ᱨᱮ? ᱢᱮᱨᱚᱢ ᱜᱩᱯᱤ, ᱰᱟᱹᱝᱨᱤ ᱜᱩᱯᱤ ᱟᱹᱰᱤ ᱟᱹᱪᱩᱨ ᱪᱷᱩᱴᱟᱹᱜ ᱠᱟᱱᱟ᱾ ᱟᱹᱞᱤᱧ ᱥᱟᱶ ᱜᱮ ᱛᱟᱦᱮᱸᱭᱮᱱᱟᱭ᱾ ᱟᱨ ᱱᱟᱦᱟᱜ ᱱᱤᱛᱚᱜ ᱢᱮᱱᱟᱭ ᱜᱮᱭᱟ? ᱱᱤᱛᱚᱜ ᱱᱟᱦᱟᱜ ᱢᱮᱱᱟᱭ ᱜᱮᱭᱟ ᱨᱩᱫᱽᱜᱷᱩᱴᱩ ᱟᱹᱛᱩ ᱨᱮ᱾ ᱦᱳᱭ, ᱟᱨ ᱚᱱᱮᱧ ᱱᱤᱛᱚᱜ ᱫᱚ ᱯᱩᱞᱤᱥ ᱴᱷᱮᱱ ᱞᱤᱧ ᱥᱮᱴᱮᱨ ᱠᱟᱭ ᱠᱟᱱᱟ᱾ ᱦᱳᱭ, ᱟᱠᱚᱣᱟᱜ ᱫᱟᱭᱤᱛᱛᱚ ᱨᱮ᱾ ᱦᱳᱭ, ᱟᱠᱚᱣᱟᱜ ᱫᱟᱭᱤᱛᱛᱚ ᱨᱮ ᱱᱟᱦᱟᱜ ᱪᱤᱠᱟᱹᱛᱮ ᱟᱫ ᱟᱠᱟᱱᱟᱭ ᱪᱮ ᱪᱮᱫ ᱞᱮᱠᱟ ᱟᱠᱟᱱᱟ, ᱚᱱᱟ ᱵᱟᱵᱚᱱ ᱵᱟᱲᱟᱭ ᱟᱠᱟᱫᱼᱟ᱾ ᱛᱚ ᱟᱫ ᱞᱮᱠᱟ ᱜᱮ ᱱᱟᱦᱟᱜ ᱟᱫ ᱟᱠᱟᱱᱟᱭ᱾ ᱟᱨ ᱵᱟᱹᱵᱩ, ᱚᱲᱟᱜ ᱠᱚᱢ ᱩᱭᱦᱟᱹᱨᱮᱜᱼᱟ ᱪᱮ ᱵᱟᱝᱟ? ᱩᱭᱦᱟᱹᱨᱮᱜᱼᱟᱹᱧ᱾ ᱟᱨ ᱟᱢ ᱟᱭᱳ ᱵᱟᱵᱟ ᱛᱟᱹᱠᱤᱱ ᱪᱮᱫ ᱠᱚᱠᱤᱱ ᱢᱮᱛᱟᱢ ᱠᱟᱱᱟ ᱯᱟᱪᱮᱫ? ᱵᱟᱝ᱾ ᱪᱮᱫ ᱦᱚᱸ ᱵᱟᱹᱠᱤᱱ ᱢᱮᱱ ᱟᱠᱟᱫ ᱢᱮᱭᱟ ᱛᱚ? ᱟᱪᱪᱷᱟ, ᱟᱨ ᱟᱢ ᱟᱭᱳ ᱟᱨ ᱟᱢ ᱵᱟᱵᱟ ᱵᱩᱞᱩᱜ ᱟᱹᱠᱤᱱ? ᱚ, ᱟᱪᱪᱷᱟ᱾ ᱪᱮᱫ ᱠᱚᱢ ᱡᱚᱢ ᱠᱮᱜᱼᱟ, ᱞᱟᱹᱭ ᱧᱚᱜ ᱢᱮ᱾ ᱪᱮᱫ ᱠᱚᱢ ᱡᱚᱢ ᱠᱮᱜᱼᱟ ᱡᱚᱢ ᱛᱮᱦᱮᱧ? ᱵᱤᱥᱠᱩᱴ᱾ ᱠᱷᱟᱹᱞᱤ ᱵᱤᱥᱠᱩᱴ ᱜᱮ, ᱫᱟᱠᱟ ᱠᱚᱫᱚ? ᱡᱚᱢ ᱠᱟᱜ᱾ ᱚ, ᱫᱟᱠᱟ ᱠᱚ ᱮᱢᱟᱫ ᱢᱮᱭᱟ ᱛᱚ ᱱᱩᱠᱩ ᱡᱟᱦᱟᱸᱭ ᱛᱮᱠᱚ ᱜᱩᱯᱤ ᱠᱚ ᱧᱟᱢ ᱟᱫᱚ ᱩᱱᱠᱩ ᱚᱲᱟᱜ ᱨᱮᱢ ᱡᱚᱢ ᱠᱮᱜᱼᱟ? ᱟᱪᱪᱷᱟ, ᱛᱚ ᱱᱚᱜᱼᱚ ᱱᱚᱝᱠᱟᱱ ᱫᱩᱠ ᱠᱟᱛᱷᱟ ᱱᱟᱦᱟᱜ, ᱟᱨ ᱟᱹᱰᱤ ᱞᱚᱜᱚᱱ ᱜᱮ ᱱᱤᱛᱚᱜ ᱜᱮᱞᱤᱧ ᱟᱯᱞᱳᱰ ᱠᱟᱜ ᱠᱟᱱᱟ᱾ ᱟᱨ ᱛᱟᱵᱚᱱ ᱡᱟᱦᱟᱸᱭ ᱠᱚᱵᱚᱱ ᱴᱷᱤᱠᱟᱹᱭ ᱠᱟᱱ ᱱᱩᱭ ᱜᱤᱫᱽᱨᱟᱹ, ᱵᱮᱥ ᱞᱮᱠᱟ ᱛᱟᱵᱚᱱ ᱧᱮᱞᱮ ᱯᱮ᱾ ᱱᱚᱛᱮ ᱵᱟᱹᱵᱩ ᱦᱮᱡ ᱧᱚᱜᱚᱜ ᱢᱮ᱾ ᱱᱩᱭ ᱜᱤᱫᱽᱨᱟᱹ ᱦᱟᱸᱜ ᱵᱮᱥ ᱞᱮᱠᱟ ᱴᱷᱤᱠᱟᱹ ᱠᱟᱭ ᱯᱮ ᱛᱟᱵᱚᱱ᱾ ᱟᱨ ᱟᱫ ᱟᱠᱟᱱᱟᱭ ᱚᱱᱮ ᱚᱱᱠᱟᱱᱟᱜ᱾ ᱚᱠᱟ ᱞᱟᱭᱤᱱ ᱞᱟᱭᱤᱱ ᱛᱮᱢ ᱦᱮᱡ ᱮᱱᱟ? ᱴᱨᱮᱱ ᱛᱮᱢ ᱦᱮᱡ ᱮᱱᱟ? ᱦᱮᱡ ᱫᱚ ᱟᱢ ᱟᱭᱳ ᱛᱟᱯᱮ ᱯᱮ ᱦᱮᱡ ᱮᱱᱟ? ᱦᱳᱭ᱾ ᱚᱠᱚᱭ ᱠᱚᱯᱮ ᱦᱮᱡ ᱮᱱᱟ? ᱚᱠᱚᱭ? ᱤᱧ ᱵᱟᱵᱟ᱾ ᱟᱢ ᱵᱟᱵᱟ, ᱟᱢ ᱟᱭᱳ ᱦᱮᱡ ᱞᱮᱱᱟᱭ? ᱦᱮᱸ᱾ ᱟᱨ ᱚᱠᱚᱭ ᱠᱚᱯᱮ ᱦᱮᱡ ᱞᱮᱱᱟ? ᱟᱨ ᱚᱠᱚᱭ ᱵᱟᱝ᱾ ᱟᱯᱮ ᱯᱮ ᱦᱚᱲ ᱜᱮ, ᱟᱢ ᱵᱟᱵᱟ, ᱟᱢ ᱟᱭᱳ ᱟᱨ ᱟᱢ? ᱦᱮᱸ᱾ ᱟᱪᱪᱷᱟ, ᱴᱷᱤᱠ ᱜᱮᱭᱟ᱾ ᱟᱹᱛᱩ ᱚᱠᱟᱨᱮ? ᱟᱹᱛᱩ ᱫᱚ ᱠᱟᱭᱨᱟ ᱠᱚᱪᱟ᱾ ᱠᱟᱭᱨᱟ ᱠᱚᱪᱟᱢ ᱟᱸᱡᱚᱢ ᱧᱚᱜ ᱠᱟᱜᱼᱟ? ᱠᱟᱭᱨᱟ ᱠᱚᱪᱟᱢ ᱟᱸᱡᱚᱢ ᱧᱚᱜ ᱠᱟᱜᱼᱟ? ᱤᱭᱟᱹ ᱠᱟᱱᱟ, ᱡᱷᱟᱲᱠᱷᱚᱸᱰ ᱠᱟᱱᱟ᱾ ᱡᱷᱟᱲᱠᱷᱚᱸᱰ? ᱚᱠᱟ ᱥᱮᱫ ᱫᱷᱟᱨᱟ? ᱚᱱᱟ ᱵᱟᱵᱚᱱ ᱴᱷᱤᱠᱟᱹ ᱠᱟᱜᱼᱟ ᱟᱵᱚ ᱦᱚᱸ᱾ ᱟᱪᱪᱷᱟ, ᱛᱚ ᱚᱠᱚᱭ ᱦᱚᱸ ᱱᱟᱜ ᱵᱟᱞᱮ ᱴᱷᱤᱠᱟᱹ ᱫᱟᱲᱮᱭᱟᱜ ᱠᱟᱱᱟ ᱚᱠᱟ ᱥᱮᱫ ᱠᱟᱭᱨᱟ ᱠᱚᱪᱟ, ᱟᱨ ᱚᱱᱟ ᱤᱫᱤ ᱛᱮ ᱱᱟᱜ ᱵᱟᱵᱚᱱ ᱴᱷᱤᱠᱟᱹ ᱫᱟᱲᱮᱭᱟᱜ ᱤᱫᱤ ᱛᱮ ᱚᱠᱚᱭ ᱮᱰᱨᱮᱥ ᱵᱟᱵᱚ ᱞᱟᱹᱭ ᱫᱟᱲᱮᱭᱟᱜ ᱠᱟᱱᱟ᱾ ᱛᱚ ᱡᱟᱦᱟᱸᱭ ᱠᱚᱵᱚᱱ ᱴᱷᱤᱠᱟᱹ ᱟᱠᱟᱫ ᱟᱨ ᱡᱟᱦᱟᱸᱭ ᱠᱚ ᱵᱷᱤᱰᱤᱭᱳ ᱵᱚᱱ ᱧᱮᱞᱮᱜᱼᱟ, ᱛᱚ ᱟᱹᱰᱤ ᱞᱚᱜᱚᱱ ᱠᱚᱱᱴᱟᱠᱴ ᱢᱟ ᱛᱟᱵᱚᱱ ᱦᱟᱸᱜ᱾ ᱚᱱᱠᱟ ᱛᱮᱞᱮ ᱪᱟᱞᱟᱜᱼᱟ᱾ ᱴᱨᱮᱱ, ᱱᱤᱛᱚᱜ ᱱᱚᱣᱟ ᱴᱨᱮᱱ ᱛᱮ? ᱴᱨᱮᱱ ᱛᱮᱫᱚ ᱵᱟᱝᱟ᱾ ᱟᱨ ᱚᱠᱟᱨᱮᱢ ᱚᱞᱚᱜ ᱠᱟᱱᱟ ᱚᱞ? ᱪᱷᱳᱞᱟᱜᱚᱲᱟ᱾ ᱪᱷᱳᱞᱟᱜᱚᱲᱟ, ᱴᱟᱴᱟ ᱨᱮ ᱛᱚ, ᱪᱷᱳᱞᱟᱜᱚᱲᱟ᱾ ᱦᱳᱭ᱾ ᱚᱸᱰᱮᱢ ᱚᱞᱚᱜ ᱠᱟᱱᱟ? ᱦᱳᱭ᱾ ᱟᱨ ᱥᱠᱩᱞ ᱨᱮᱱᱟᱜ ᱧᱩᱛᱩᱢ? ᱥᱚᱨᱠᱟᱨᱤ᱾ ᱩᱲᱤᱭᱟ ᱛᱮᱯᱮ ᱚᱞᱚᱜᱼᱟ ᱪᱮ ᱦᱤᱱᱫᱤ ᱛᱮ? ᱦᱚᱲ ᱛᱮ᱾ ᱢᱟᱥᱮ ᱪᱮᱫ ᱞᱮᱠᱟ ᱯᱮ ᱚᱞᱟ ᱚᱞ? ᱢᱮᱫ ᱛᱮ᱾ ᱦᱳᱭ, ᱢᱟᱥᱮ ᱚᱞ ᱢᱮᱥᱮ᱾ ᱪᱮᱫ ᱮᱢ ᱵᱟᱲᱟᱭᱟ ᱚᱱᱟ ᱚᱞ ᱢᱮ᱾ ᱪᱮᱫ ᱮᱢ ᱵᱟᱲᱟᱭᱟ ᱚᱱᱟ ᱚᱞ ᱢᱮ᱾ ᱱᱚᱣᱟ ᱠᱚ᱾ ᱟᱨ ᱪᱮᱫ ᱠᱚᱯᱮ ᱚᱞᱟ? ABCD᱾ ᱟᱪᱪᱷᱟ, ABCD᱾ ABCD ᱠᱟᱱᱟ᱾ ᱟᱨ ᱪᱮᱫ ᱠᱚᱢ ᱩᱭᱦᱟᱹᱨᱟ ᱢᱟᱥᱮ ᱚᱞ ᱢᱮ᱾ ᱦᱚᱸ, D ᱱᱟᱦᱟᱜ, D ᱠᱟᱱᱟ᱾ C, D᱾ ᱱᱩᱭ ᱪᱤᱞᱤ ᱱᱩᱭ? ᱱᱩᱭ ᱫᱚ C ᱠᱮᱫᱟᱭ᱾ A᱾ B ᱠᱟᱱᱟᱭ᱾ ᱟᱡᱟᱜ ᱟᱸᱡᱚᱢ ᱢᱟ᱾ ᱢᱟᱥᱮ᱾ ᱱᱩᱭ ᱪᱤᱞᱤ D ᱠᱮᱫᱟᱭ᱾ ᱚᱱᱛᱮ ᱫᱚ ᱤᱱᱟᱹᱜ ᱜᱮ ᱚᱞ ᱢᱮ᱾ ᱞᱟᱹᱭ ᱞᱮᱢ, ᱪᱮᱫ ᱠᱚᱢ ᱚᱞ ᱠᱮᱜᱼᱟ ᱢᱟ? ᱪᱮᱫ ᱠᱚᱢ ᱚᱞ ᱠᱮᱜᱼᱟ? B, C, D᱾ ᱟᱪᱪᱷᱟ᱾ ᱟᱨ ᱢᱟᱥᱮ ᱟᱨ ᱪᱮᱫ ᱠᱚᱢ ᱵᱟᱲᱟᱭᱟ? ᱚᱸᱰᱮ ᱴᱩᱣᱟᱹᱨ ᱠᱚ᱾ E᱾ ᱟᱪᱪᱷᱟ᱾ E ᱠᱮᱫᱟᱭ ᱱᱟᱦᱟᱜ᱾ E, ᱟᱪᱪᱷᱟ, ᱩᱱᱟᱹᱜ ᱱᱟᱦᱟᱜ ᱵᱟᱹᱠᱤᱱ ᱵᱟᱲᱟᱭ ᱴᱷᱤᱠ ᱫᱷᱟᱨᱟ ᱦᱤᱱᱫᱤ ᱛᱮ ᱪᱮ ᱩᱰᱤᱭᱟ ᱛᱮᱠᱚ ᱚᱞᱚᱜ ᱠᱟᱱᱟ᱾ ᱛᱚ ᱟᱹᱰᱤ ᱟᱹᱰᱤ ᱯᱨᱚᱵᱞᱮᱢ ᱱᱟᱦᱟᱜ ᱦᱩᱭ ᱠᱟᱱᱟ ᱚᱱᱟᱛᱮ᱾ ᱦᱳᱭ, ᱢᱟ ᱱᱚᱜᱼᱚᱭ ᱯᱮ ᱧᱮᱞᱮ ᱠᱟᱱᱟ᱾ ᱟᱯᱮ ᱧᱮᱞᱮ ᱠᱟᱱᱟ ᱵᱚᱱ ᱪᱮᱫ ᱛᱮ ᱚᱞ ᱫᱟᱲᱮᱭᱟᱜ ᱠᱟᱱᱟ, ᱦᱤᱱᱫᱤ ᱛᱮ ᱯᱟᱪᱮᱫ ᱡᱩᱫᱤ ᱦᱤᱱᱫᱤ ᱛᱮ ᱫᱟᱲᱮᱭᱟᱜ ᱠᱟᱱ ᱠᱷᱟᱱ ᱚᱱᱟ ᱦᱚᱸᱵᱚᱱ ᱧᱮᱞᱮᱫᱼᱟ ᱱᱟᱦᱟᱜ᱾ ᱦᱚᱸ᱾ B, ᱦᱚᱸ᱾ C, ᱦᱚᱸ᱾ D, ᱦᱚᱸ᱾ E, ᱟᱪᱪᱷᱟ᱾ F, ᱟᱪᱪᱷᱟ, ᱦᱚᱸ᱾ G, K, ᱦᱚᱸ᱾ H᱾ ᱟᱪᱪᱷᱟ, ᱴᱷᱤᱠ ᱜᱮᱭᱟ, ᱴᱷᱤᱠ ᱜᱮᱭᱟ ᱵᱟᱹᱵᱩ, ᱤᱱᱟᱹᱜ ᱜᱮ ᱱᱟᱦᱟᱜ, ᱤᱱᱟᱹᱜ ᱜᱮ, ᱴᱷᱤᱠ ᱜᱮᱭᱟ, ᱫᱮᱞᱟ ᱦᱤᱡᱩᱜ ᱢᱮ᱾ ᱟᱨ ᱚᱠᱚᱭ ᱦᱚᱸ ᱱᱟᱦᱟᱜ ᱵᱟᱞᱮ ᱵᱟᱲᱟᱭ ᱫᱟᱲᱮᱭᱟᱜ ᱠᱟᱱᱟ ᱚᱱᱟ ᱠᱟᱭᱨᱟ ᱠᱚᱪᱟ᱾ ᱪᱮᱫ ᱟᱹᱛᱩᱢ ᱞᱟᱹᱭ ᱠᱮᱜᱼᱟ ᱢᱟᱥᱮ ᱟᱨᱦᱚᱸ ᱞᱟᱹᱭ ᱠᱚᱢᱟ? ᱠᱟᱭᱨᱟ ᱠᱚᱪᱟ᱾ ᱠᱟᱭᱨᱟ ᱠᱚᱪᱟ᱾ ᱦᱳᱭ᱾ ᱠᱟᱭᱨᱟ ᱠᱚᱪᱟ, ᱟᱹᱛᱩ ᱠᱟᱭᱨᱟ ᱠᱚᱪᱟ, ᱟᱨ ᱚᱠᱚᱭ ᱦᱚᱸ ᱵᱟᱞᱮ ᱞᱟᱹᱭ ᱫᱟᱲᱮᱭᱟᱜ ᱠᱟᱱ ᱛᱟᱦᱮᱱᱟ᱾ ᱟᱯᱮ ᱠᱟᱹᱴᱤᱡ ᱡᱟᱦᱟᱸᱭ ᱮᱰᱨᱮᱥ ᱵᱟᱵᱚᱱ ᱞᱟᱹᱭ ᱫᱟᱲᱮᱭᱟᱜ ᱠᱟᱱᱟ, ᱟᱨ ᱡᱟᱦᱟᱸᱭ ᱠᱚᱵᱚᱱ ᱵᱟᱰᱟᱭ ᱟᱠᱟᱫᱼᱟ, ᱟᱸᱡᱚᱢ ᱟᱠᱟᱫᱼᱟ ᱵᱚᱱ, ᱮᱱᱠᱷᱟᱱ ᱫᱚ ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱰᱤᱥᱠᱨᱤᱯᱥᱚᱱ ᱨᱮ ᱱᱟᱦᱟᱜ ᱤᱱᱥᱴᱟᱜᱨᱟᱢ ᱨᱮ ᱞᱤᱝᱠ ᱤᱧ ᱫᱚᱦᱚ ᱠᱟᱜ ᱠᱟᱱᱟ᱾ ᱟᱨ ᱱᱩᱭ ᱫᱚ ᱦᱟᱸᱜ ᱠᱟᱠᱟ ᱱᱤᱛᱚᱜ ᱫᱚ ᱚᱠᱟ ᱨᱮᱵᱚᱱ ᱤᱫᱤ ᱦᱚᱴᱚ ᱠᱟᱭ ᱠᱟᱱᱟ? ᱯᱷᱮᱥᱚᱱ ᱢᱟᱢᱚ ᱚᱲᱟᱜ᱾ ᱯᱩᱞᱤᱥ ᱥᱴᱮᱥᱚᱱ ᱜᱮ ᱱᱟᱦᱟᱜ ᱵᱚᱱ ᱤᱫᱤ ᱦᱚᱴᱚ ᱠᱟᱭ ᱠᱟᱱᱟ᱾ ᱱᱩᱠᱤᱱ ᱠᱟᱠᱟ ᱛᱟᱹᱠᱤᱱ ᱜᱮ ᱱᱟᱦᱟᱜ ᱠᱤᱱ ᱤᱫᱤ ᱦᱚᱴᱚ ᱠᱟᱭ ᱠᱟᱱᱟ, ᱩᱱᱠᱤᱱ ᱠᱤᱱ ᱧᱟᱢ ᱟᱠᱟᱫᱮᱭᱟ᱾ ᱟᱨ ᱧᱮᱞᱮᱫ ᱵᱚᱱ ᱚᱸᱰᱮ ᱱᱟᱦᱟᱜ ᱪᱮᱫ ᱞᱮᱠᱟ ᱥᱤᱪᱩᱭᱮᱥᱚᱱ, ᱟᱨ ᱡᱟᱦᱟᱸᱭ ᱠᱚᱵᱚᱱ ᱵᱟᱰᱟᱭ ᱟᱠᱟᱫᱼᱟ ᱟᱹᱰᱤ ᱞᱚᱜᱚᱱ, ᱦᱤᱡᱩᱜ ᱢᱟ᱾ ᱤᱱᱥᱴᱟᱜᱨᱟᱢ ᱨᱮ ᱟᱹᱰᱤ ᱞᱚᱜᱚᱱ, ᱢᱟᱱᱮ ᱠᱚᱢᱮᱱᱴ ᱢᱟ ᱟᱨ ᱞᱟᱹᱭ ᱢᱟ ᱛᱟᱵᱚᱱ᱾ ᱟᱢ ᱵᱟᱵᱟ ᱫᱚ? ᱪᱟᱞᱟᱜ, ᱪᱟᱞᱟᱜ᱾ ᱵᱩᱜᱤᱱ ᱱᱟ᱾ ᱱᱚᱰᱮᱢ ᱛᱟᱦᱮᱱᱟ? ᱱᱚᱰᱮᱢ ᱛᱟᱦᱮᱱᱟ? ᱩᱱᱠᱩ ᱡᱚᱴᱟᱣ ᱠᱚ᱾ ᱵᱟᱝ ᱜᱮ᱾ ᱛᱚᱵᱮ ᱦᱟᱸᱰᱮ ᱜᱮ᱾ ᱥᱚᱱᱟᱛᱚᱱ ᱥᱚᱨᱫᱟᱨ᱾ ᱟᱪᱪᱷᱟ, ᱫᱮᱞᱟ᱾ ᱱᱤᱛᱚᱜ ᱫᱚ ᱦᱟᱸᱰᱮ ᱢᱟᱢᱚ ᱚᱲᱟᱜ ᱨᱮᱜᱮ ᱪᱟᱞᱟᱜ᱾ ᱟᱨ ᱫᱚᱦᱚᱧ ᱞᱟᱹᱭ ᱟᱵᱚᱱ ᱠᱷᱟᱱ, ᱱᱩᱭ ᱜᱤᱫᱽᱨᱟᱹᱣᱟᱜ ᱧᱩᱛᱩᱢ ᱥᱚᱱᱟᱛᱚᱱ ᱥᱚᱨᱫᱟᱨ, ᱟᱹᱛᱩ ᱛᱟᱹᱠᱤᱱ ᱦᱩᱭᱩᱜ ᱠᱟᱱᱟ ᱠᱟᱭᱨᱟ ᱠᱚᱪᱟ᱾ ᱟᱨ ᱛᱟᱦᱮᱱ ᱫᱚ ᱯᱟᱞᱮ ᱴᱟᱴᱟ ᱨᱮᱠᱚ ᱛᱟᱦᱮᱱᱟ᱾ ᱪᱮᱫᱟᱜ ᱥᱮ ᱠᱩᱞᱤ ᱠᱟᱱᱟ ᱵᱚᱱ ᱚᱠᱟᱨᱮᱢ ᱚᱞᱚᱜ ᱠᱟᱱᱟ, ᱟᱫᱚᱭ ᱞᱟᱹᱭᱮᱫᱼᱟ ᱪᱷᱚᱞᱟ ᱜᱚᱰᱟ ᱨᱮ᱾ ᱟᱫᱚ ᱪᱮᱫ ᱛᱮ ᱚᱞᱚᱜ ᱠᱟᱱᱟ ᱚᱱᱟ ᱢᱟ ᱵᱟᱭ ᱞᱟᱹᱭ ᱫᱟᱲᱮᱭᱟᱫᱟ, ᱡᱟᱦᱟᱸ ᱤᱝᱞᱤᱥ ᱛᱮ ᱚᱞ ᱵᱟᱲᱟ ᱠᱮᱫᱼᱟ ABCD ᱠᱚ, ᱧᱮᱞ ᱠᱮᱫ ᱜᱮᱭᱟ ᱵᱚᱱ᱾ ᱟᱨ ᱡᱟᱦᱟᱸᱭ ᱠᱚᱵᱚᱱ ᱴᱷᱤᱠᱟᱹᱭ ᱠᱟᱱᱟ ᱟᱨ ᱵᱟᱝ ᱡᱟᱦᱟᱸᱭ ᱠᱚᱵᱚᱱ ᱵᱟᱰᱟᱭᱟ ᱟᱹᱛᱩ ᱧᱩᱛᱩᱢ ᱠᱚ ᱠᱟᱭᱨᱟ ᱠᱚᱪᱟ ᱚᱠᱟ ᱥᱮᱫ ᱨᱮ, ᱰᱤᱥᱠᱨᱤᱯᱥᱚᱱ ᱨᱮ ᱞᱤᱝᱠ ᱤᱧ ᱫᱚᱦᱚ ᱠᱟᱜ ᱠᱟᱱᱟ ᱤᱱᱥᱴᱟᱜᱨᱟᱢ ᱨᱮᱱᱟᱜ, ᱚᱱᱟᱨᱮ ᱟᱹᱰᱤ ᱞᱚᱜᱚᱱ ᱠᱚᱱᱴᱟᱠᱴ ᱢᱟ ᱛᱟᱵᱚᱱ᱾ ᱟᱨ ᱚᱱᱠᱟ ᱫᱚ ᱱᱟᱦᱟᱜ ᱱᱩᱭ ᱫᱚ ᱱᱤᱛᱚᱜ ᱫᱚᱠᱤᱱ ᱤᱫᱤ ᱦᱚᱴᱚ ᱠᱟᱭ ᱠᱟᱱᱟ, ᱩᱱᱠᱤᱱ ᱡᱟᱦᱟᱸ ᱛᱟᱹᱠᱤᱱ ᱠᱤᱱ ᱧᱟᱢ ᱟᱠᱟᱫᱟ, ᱩᱱᱠᱤᱱ ᱦᱟᱸᱜ ᱠᱤᱱ ᱤᱫᱤ ᱦᱚᱴᱚ ᱠᱟᱭ ᱠᱟᱱᱟ ᱯᱩᱞᱤᱥ ᱥᱴᱮᱥᱚᱱ᱾ ᱟᱨ ᱚᱸᱰᱮ ᱠᱷᱚᱱ ᱜᱮ ᱱᱟᱦᱟᱜ ᱪᱮᱫ ᱞᱮᱠᱟ ᱠᱚ ᱚᱱᱟ ᱵᱟᱵᱚᱱ ᱵᱟᱲᱟᱭ ᱠᱟᱜᱼᱟ᱾ ᱡᱟᱦᱟᱱᱟᱜ ᱤᱧ ᱵᱟᱲᱟᱭ ᱞᱮᱠᱷᱟᱱ ᱟᱹᱰᱤ ᱞᱚᱜᱚᱱ ᱟᱯᱰᱮᱴ ᱤᱧ ᱞᱟᱹᱭ ᱟᱵᱚᱱᱟ, ᱡᱟᱛᱮ ᱱᱩᱠᱤᱱ ᱟᱹᱠᱤᱱᱟᱜ ᱚᱲᱟᱜ ᱱᱟᱯᱟᱭ ᱛᱮᱠᱤᱱ ᱥᱮᱴᱮᱨᱚᱜ ᱢᱟ, ᱚᱱᱟᱜᱮ ᱡᱚᱛᱚ ᱦᱚᱲ ᱴᱷᱮᱱ ᱟᱥᱟ ᱛᱟᱦᱮᱱ ᱠᱟᱱᱟ᱾ ᱟᱨ ᱱᱚᱣᱟ ᱢᱮᱱ ᱠᱟᱛᱮ ᱱᱚᱰᱮ ᱜᱮᱞᱤᱧ ᱢᱩᱪᱟᱹᱫᱮᱜᱼᱟ᱾